ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱛᱮᱦᱮᱧ ᱫᱚ ᱥᱮᱛᱟᱜ ᱥᱮᱛᱟᱜ ᱨᱮ ᱡᱟᱹᱯᱩᱫ ᱟᱵᱚᱱ ᱠᱟᱱᱟᱭ, ᱦᱚᱞᱟ ᱠᱷᱚᱱᱟᱜ ᱮᱦᱚᱵ ᱟᱠᱟᱫᱼᱟᱭ᱾ ᱟᱨ ᱱᱤᱛᱚᱝ ᱱᱚᱜᱼᱚᱭ ᱧᱩᱨ ᱦᱩᱭ ᱠᱮᱜᱼᱟᱭ, ᱛᱚ ᱱᱤᱝᱠᱟᱹ ᱧᱩᱨ ᱵᱟᱲᱟ ᱠᱮᱜᱼᱟᱭ, ᱨᱟᱪᱟ ᱜᱮ ᱚᱫᱟ ᱟᱠᱟᱱᱟ, ᱥᱟᱛᱮ ᱫᱟᱜ ᱠᱚᱫᱚ ᱵᱟᱭ ᱡᱚᱨᱚ ᱟᱠᱟᱱᱟ᱾ ᱛᱚ ᱧᱩᱨ ᱦᱩᱭ ᱠᱮᱜᱼᱟᱭ ᱟᱨ ᱥᱤᱛᱩᱝ ᱛᱟᱨᱟ ᱠᱟᱫᱼᱟᱭ, ᱚᱱᱟ ᱠᱚ ᱦᱟᱣᱮᱫᱚᱜᱼᱟ ᱱᱟᱦᱟᱜ ᱱᱤᱛᱚᱝ ᱢᱟ᱾ ᱛᱚ ᱱᱚᱜᱼᱚ ᱱᱚᱝᱠᱟ ᱡᱟᱹᱯᱩᱫᱮᱜᱼᱟᱭ ᱦᱚᱞᱟ ᱠᱷᱚᱱᱟᱜ, ᱟᱨ ᱦᱚᱞᱟ ᱦᱚᱸ ᱱᱚᱝᱠᱟ ᱜᱮ ᱧᱩᱨ ᱵᱟᱲᱟ ᱠᱮᱜᱼᱟᱭ, ᱟᱨ ᱛᱮᱦᱮᱧ ᱦᱚᱸ ᱱᱚᱜᱼᱚ ᱱᱚᱝᱠᱟ ᱜᱮ ᱧᱩᱨᱮᱜᱼᱟᱭ᱾ ᱟᱨ ᱱᱤᱛᱚᱝ ᱥᱚᱢᱚᱭ ᱛᱟᱵᱚᱱ ᱦᱩᱭᱩᱜ ᱠᱟᱱᱟ 7ᱴᱟ, ᱛᱚ ᱮᱱᱟᱝ ᱟᱬᱜᱟᱛ ᱠᱷᱚᱱᱟᱜ ᱜᱮ ᱧᱩᱨ ᱞᱮᱜᱼᱟᱭ ᱫᱟᱜ ᱫᱚ᱾ ᱯᱩᱨᱟᱹ ᱡᱟᱹᱯᱩᱫ ᱞᱮᱠᱟ ᱵᱩᱡᱷᱟᱹᱣ ᱞᱮᱱᱟ, ᱪᱟᱸᱫᱚ ᱵᱚᱸᱜᱟ ᱜᱮ ᱵᱟᱭ ᱧᱮᱞ ᱧᱟᱢᱚᱜ ᱠᱟᱱ ᱛᱟᱦᱮᱱᱟ, ᱩᱱᱟᱹᱜ ᱧᱩᱛ ᱞᱮᱜᱼᱟᱭ᱾ ᱛᱚ ᱥᱚᱠᱛᱚ ᱯᱟᱞᱮ ᱱᱟᱦᱟᱜ ᱦᱤᱡᱩᱜᱼᱟ ᱛᱮᱦᱮᱧ ᱫᱚ᱾ ᱛᱚ ᱠᱷᱟᱹᱞᱤ ᱜᱮ ᱱᱚᱜᱼᱚ ᱱᱚᱝᱠᱟ ᱧᱩᱨ ᱵᱟᱲᱟ ᱠᱮᱜᱼᱟᱭ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ, ᱟᱬᱜᱟᱛ ᱠᱷᱚᱱᱟᱜ ᱛᱮᱦᱮᱧ ᱫᱚ᱾ ᱱᱤᱛᱚᱝ ᱜᱮ ᱱᱚᱜᱼᱚᱭ ᱯᱷᱟᱫᱟᱭᱮᱜᱼᱟᱭ ᱱᱟᱦᱟᱜ, ᱱᱟᱥᱮ ᱫᱷᱟᱨᱟ ᱯᱷᱟᱫᱟ ᱠᱮᱜᱼᱟᱭ, ᱟᱨᱦᱚᱸ ᱛᱤᱱᱟᱹᱜ ᱱᱟᱦᱟᱜ ᱮ ᱡᱟᱹᱯᱩᱫᱮᱜᱼᱟ ᱯᱮ᱾ ᱡᱟᱹᱯᱩᱫ ᱡᱟᱹᱯᱩᱫ ᱛᱮᱦᱮᱧ ᱫᱚ ᱛᱟᱵᱚᱱ ᱚᱲᱟᱜ ᱥᱮᱱ ᱠᱚ ᱜᱩᱨᱤᱡ ᱵᱟᱲᱟᱭ ᱞᱟᱹᱜᱤᱫ ᱤᱧ᱾ ᱜᱩᱨᱤᱡ ᱫᱚ ᱵᱟᱝ ᱜᱮ ᱱᱟᱦᱟᱜ, ᱯᱩᱪᱷᱟᱹ ᱯᱩᱪᱷᱤ ᱧᱚᱜ ᱞᱟᱹᱜᱤᱫ ᱤᱧ᱾ ᱟᱨ ᱱᱚᱛᱮ ᱨᱮ ᱫᱟᱜ ᱤᱧ ᱟᱹᱜᱩ ᱴᱷᱤᱠ ᱟᱠᱟᱫᱼᱟ, ᱵᱟᱹᱞᱴᱤᱱ ᱫᱟᱜ᱾ ᱱᱚᱜᱼᱚᱭ ᱛᱟᱨᱟᱝ᱾ ᱛᱚ ᱪᱮᱫ ᱦᱚᱸ, ᱡᱟᱹᱯᱩᱫ ᱛᱮ ᱪᱮᱫ ᱦᱚᱸ ᱜᱮ ᱵᱮᱥ ᱵᱟᱝ ᱵᱩᱡᱷᱟᱹᱜ ᱠᱟᱱᱟ, ᱛᱚ ᱚᱱᱟ ᱠᱷᱟᱹᱛᱤᱨ ᱤᱧ ᱚᱲᱟᱜ ᱥᱮᱱ ᱠᱚᱨᱮ ᱦᱚᱸ ᱥᱟᱯᱷᱟ ᱥᱟᱹᱯᱷᱤ ᱧᱚᱜ ᱠᱟᱜᱼᱟ᱾ ᱛᱚ ᱱᱤᱛᱚᱝ ᱯᱩᱪᱷᱟᱹᱣ ᱞᱟᱹᱜᱤᱫ ᱤᱧ᱾ ᱱᱟᱥᱮ ᱛᱤᱨᱯᱤ ᱞᱮᱠᱟ ᱧᱩᱨ ᱵᱟᱲᱟ ᱧᱚᱜ ᱠᱮᱜᱼᱟᱭ ᱢᱮᱱᱛᱮ ᱵᱟᱲᱜᱮ ᱠᱚ ᱛᱟᱵᱚᱱ ᱡᱤᱭᱟᱹᱲ ᱫᱷᱟᱨᱟ ᱧᱮᱞᱚᱜ ᱠᱟᱱᱟ, ᱵᱟᱠᱷᱟᱱ ᱯᱩᱨᱟᱹ ᱡᱟᱹᱨᱩᱵ ᱪᱟᱵᱟ ᱜᱚᱫᱚᱜ ᱠᱟᱱ ᱛᱟᱦᱮᱱᱚᱜ ᱪᱮᱛᱟᱱ ᱠᱷᱚᱱᱟᱜ᱾ ᱰᱩᱜᱤ ᱥᱮᱱ ᱫᱚ ᱜᱚᱡᱟᱜ ᱞᱮᱠᱟ ᱧᱮᱞ ᱜᱚᱫ ᱞᱮᱱᱟ᱾ ᱛᱚ ᱱᱤᱛᱚᱝ ᱫᱚ ᱡᱤᱭᱟᱹᱲ ᱫᱷᱟᱨᱟ ᱧᱮᱞᱚᱜ ᱠᱟᱱᱟ ᱠᱟᱹᱴᱤᱡ᱾ ᱛᱟᱨᱟᱝ ᱵᱷᱩᱸᱰᱤ ᱫᱟᱨᱮ ᱠᱚ ᱦᱚᱲ ᱠᱟᱱ ᱫᱟᱨᱮᱭᱮᱱᱟ᱾ ᱦᱮᱸ, ᱤᱧ ᱢᱟ ᱯᱷᱮᱰ ᱦᱚᱲ, ᱤᱧ ᱠᱷᱚᱱᱟᱜ ᱫᱚ ᱵᱟᱹᱧ ᱥᱮᱴᱮᱨᱮᱜᱼᱟ ᱵᱷᱩᱸᱰᱤ ᱫᱟᱨᱮ᱾ ᱟᱨ ᱱᱚᱜᱼᱚ ᱱᱚᱝᱠᱟ ᱛᱟᱦᱮᱱᱟ, ᱱᱚᱜᱼᱚᱭ ᱨᱚᱸᱜᱚ ᱨᱚᱸᱜᱚ ᱜᱚᱫᱚᱜ ᱠᱟᱱᱟ᱾ ᱛᱚ ᱛᱮᱦᱮᱧ ᱫᱚ ᱱᱟᱦᱟᱜ ᱛᱟᱵᱚ ᱜᱚᱫ ᱞᱟᱹᱜᱤᱫᱚᱜ ᱵᱷᱩᱸᱰᱤ ᱵᱷᱟᱡᱟ, ᱵᱷᱩᱸᱰᱤ ᱟᱨ ᱟᱹᱞᱩ ᱵᱷᱟᱡᱟ᱾ ᱛᱚ ᱱᱚᱣᱟ ᱜᱤᱧ ᱜᱚᱫ ᱤᱫᱤ ᱞᱟᱹᱜᱤᱫ ᱱᱟᱦᱟᱜ᱾ ᱛᱤᱱᱟᱹᱜ ᱩᱥᱩᱞ ᱩᱥᱩᱞ ᱫᱟᱨᱮ ᱟᱠᱟᱱᱟ᱾ ᱜᱚᱫ ᱞᱟᱹᱜᱤᱫ ᱛᱟᱵᱚ, ᱱᱚᱣᱟ ᱢᱟ ᱨᱚᱜᱽᱫᱷᱟ ᱨᱚᱜᱽᱫᱷᱟ ᱜᱮ, ᱚᱱᱟ ᱥᱩᱸᱜᱟᱹᱦᱟ᱾ ᱛᱮ ᱱᱚᱣᱟ ᱠᱚᱨᱮᱢ ᱡᱟᱹᱥᱛᱤ ᱜᱷᱟᱹᱲᱤᱡ ᱮᱢ ᱛᱟᱦᱮᱸ ᱟᱠᱟᱱ ᱠᱷᱟᱱ, ᱛᱟᱦᱮᱸ ᱛᱮᱫᱚ ᱵᱟᱝ ᱜᱮ, ᱜᱚᱫ ᱵᱟᱲᱟ ᱛᱮ ᱚᱱᱟ ᱪᱮᱫ ᱞᱮᱠᱟ ᱠᱟᱹᱴᱤᱡ ᱥᱩᱸᱜᱟᱹ ᱥᱩᱸᱜᱟᱹ ᱛᱟᱦᱮᱸ ᱠᱚᱜᱼᱟ᱾ ᱛᱚ ᱜᱚᱫ ᱞᱮᱜᱤᱧ ᱛᱟᱵᱚᱱ, ᱟᱨ ᱛᱮᱦᱮᱧ ᱫᱚ ᱱᱟᱦᱟᱜ ᱱᱤᱭᱟᱹ ᱜᱮᱵᱚᱱ ᱩᱛᱩᱭᱟ᱾ ᱯᱩᱨᱟᱹᱭ ᱱᱟᱹᱲᱤ ᱫᱚ ᱱᱚᱜᱼᱚ ᱱᱚᱝᱠᱟ ᱡᱷᱟᱴᱟ ᱵᱟᱝ ᱛᱟᱦᱮᱱ ᱛᱮ ᱱᱟᱛᱮ ᱱᱟᱹᱲᱤ ᱡᱚᱝᱟᱜ ᱠᱟᱱᱟ᱾ ᱟᱭᱳ ᱮᱱᱟᱱ ᱚᱠᱟᱛᱮ ᱥᱟᱯᱷᱟ ᱧᱚᱜ ᱠᱮᱜᱼᱟ, ᱟᱨᱦᱚᱸ ᱱᱚᱣᱟ ᱠᱚᱨᱮ ᱨᱟᱠᱟᱵ ᱧᱚᱜ ᱟᱠᱟᱜᱼᱟᱭ᱾ ᱱᱚᱛᱮ ᱱᱟᱹᱲᱤ ᱨᱟᱠᱟᱵ ᱢᱟᱛᱚ ᱡᱷᱟᱴᱟ ᱵᱟᱹᱱᱩᱜ ᱫᱚ, ᱟᱨ ᱱᱚᱛᱮ ᱚᱠᱟ ᱥᱮᱱ ᱦᱟᱸᱜ ᱱᱟᱹᱲᱤ ᱨᱟᱠᱟᱵᱼᱟ, ᱵᱟᱭ ᱨᱟᱠᱟᱵ ᱫᱟᱲᱮᱭᱟᱜᱼᱟ᱾ ᱟᱨ ᱱᱚᱰᱮᱱᱟᱜ ᱫᱚ ᱡᱷᱟᱴᱟ ᱟᱠᱟᱱᱟ᱾ ᱱᱚᱜᱼᱚᱭ, ᱱᱚᱜᱼᱚ ᱱᱚᱝᱠᱟ ᱡᱷᱟᱴᱟ ᱠᱟᱜ ᱠᱷᱟᱱ ᱪᱮᱨᱦᱟ ᱪᱮᱛᱟᱱ ᱥᱮᱱ ᱱᱟᱹᱲᱤ ᱨᱟᱠᱟᱵᱼᱟ᱾ ᱦᱟᱱᱮ ᱦᱟᱱᱛᱮ ᱱᱟᱦᱟᱜ᱾ ᱮᱱᱟᱝ ᱥᱮᱛᱟᱜ ᱡᱚᱦᱚᱜ ᱫᱚ ᱥᱚᱠᱛᱚᱭ ᱡᱟᱹᱯᱩᱫ ᱞᱮᱠᱟ ᱵᱩᱡᱷᱟᱹᱣ ᱞᱮᱱᱟᱭ, ᱦᱟᱱᱮ ᱱᱟᱥᱮ ᱱᱟᱥᱮ ᱧᱩᱨ ᱵᱟᱲᱟ ᱠᱮᱜᱼᱟᱭ ᱟᱨ ᱱᱤᱛᱚᱝ ᱫᱚ ᱯᱩᱨᱟᱹ ᱨᱚᱦᱚᱲ ᱪᱟᱵᱟᱭᱮᱱᱟ ᱚᱛ ᱠᱚ᱾ ᱥᱚᱠᱛᱚᱭ ᱥᱤᱛᱩᱝ ᱠᱟᱫᱟᱭ ᱤᱱᱟᱹ 12ᱴᱟ ᱜᱚᱴᱮᱡ ᱜᱟᱱ ᱞᱮᱠᱟ᱾ ᱱᱤᱛᱚᱝ ᱫᱚ ᱱᱚᱜᱼᱚᱭ ᱛᱟᱨᱟᱥᱤᱧ ᱵᱮᱲᱟ ᱠᱟᱱᱟ, 4ᱴᱟ ᱜᱟᱱ ᱦᱩᱭᱩᱜ ᱠᱟᱱᱟ᱾ ᱦᱳᱭ ᱛᱚ ᱯᱩᱨᱟᱹ ᱱᱚᱜᱼᱚᱭ ᱛᱤᱥ ᱠᱷᱚᱱᱟᱜ ᱵᱟᱭ ᱧᱩᱨ ᱵᱟᱲᱟ ᱟᱠᱟᱫ ᱞᱮᱠᱟ ᱧᱮᱞᱚᱜ ᱠᱟᱱᱟ ᱨᱟᱪᱟ ᱠᱚ᱾ ᱚᱫᱟ ᱜᱮ ᱱᱟᱥᱮ ᱦᱚᱸ ᱪᱤᱱᱦᱟᱹ ᱵᱟᱭ ᱧᱮᱞᱚᱜ ᱠᱟᱱᱟ᱾ ᱮᱱᱟᱝ ᱡᱟᱦᱟᱸ ᱧᱩᱨ ᱞᱮᱜᱼᱟᱭ ᱚᱱᱟ ᱪᱤᱱᱦᱟᱹ ᱫᱟᱜ ᱱᱟᱦᱟᱜ ᱵᱟᱭ ᱧᱮᱞᱚᱜ ᱠᱟᱱᱟᱭ᱾ ᱢᱮᱨᱚᱢ ᱚᱠᱟᱛᱮ ᱵᱚᱞᱚᱱ ᱠᱟᱱᱟ? ᱩᱱᱤ ᱚᱱᱟ ᱦᱤᱲᱟᱹ! ᱥᱤᱞᱯᱤᱧ ᱠᱚ ᱛᱟᱵᱚᱱ ᱛᱩᱞ ᱯᱟᱨᱚᱢ ᱠᱟᱛᱮ ᱚᱱᱟ ᱦᱩᱴᱤᱡ ᱜᱚᱫ ᱠᱟᱫᱟᱭ ᱟᱨ ᱩᱱᱤ ᱯᱟᱨᱚᱢᱮᱱᱟᱭ᱾ ᱢᱮᱨᱚᱢ ᱠᱚ ᱵᱟᱢ ᱛᱟᱦᱮᱱ ᱠᱷᱟᱱ ᱚᱲᱟᱜ ᱨᱮ ᱢᱮᱨᱚᱢ ᱠᱚ, ᱰᱟᱹᱝᱨᱤ ᱠᱚ ᱵᱚᱞᱚᱱᱟᱠᱚ, ᱚᱱᱟᱛᱮ ᱵᱟᱲᱜᱮ ᱥᱮᱱ ᱠᱚ ᱦᱤᱡᱩᱜ ᱟᱠᱚ᱾ ᱦᱤᱲᱟᱹ, ᱚᱰᱚᱠᱚᱜ ᱠᱟᱱᱟᱢ ᱥᱮ ᱵᱟᱝ ᱜᱮ? ᱩᱞ ᱥᱟᱠᱟᱢ ᱡᱚᱢᱮ ᱵᱚᱞᱚ ᱟᱠᱟᱱᱟᱭ᱾ ᱟᱨ ᱱᱤᱛᱚᱝ ᱦᱚᱸ ᱱᱚᱜᱼᱚᱭ ᱨᱤᱢᱤᱞ ᱟᱠᱟᱫᱼᱟᱭ ᱱᱟᱦᱟᱜ, ᱚᱱᱮ ᱠᱩᱫ ᱵᱤᱞᱤ ᱞᱮᱠᱟ ᱦᱮᱸᱫᱮ ᱜᱮ ᱧᱮᱞᱚᱜ ᱠᱟᱱᱟ, ᱯᱟᱨᱚᱢᱮᱜᱼᱟ ᱥᱮ ᱱᱟᱦᱟᱜ ᱪᱮᱫ ᱞᱮᱠᱟ ᱚᱱᱮ ᱛᱟᱨᱟᱝ᱾ ᱛᱚ ᱟᱨ ᱮᱱᱟᱝ ᱠᱷᱚᱱᱟᱜ ᱵᱟᱹᱨᱩ ᱵᱤᱞᱤ ᱡᱚᱢ ᱡᱚᱢᱤᱧ ᱢᱮᱱᱮᱫᱼᱟ, ᱛᱚ ᱵᱟᱹᱧ ᱡᱚᱢ ᱟᱠᱟᱫ ᱟᱹᱧ᱾ ᱟᱫᱚ ᱱᱤᱛᱚᱝ ᱫᱚ ᱚᱱᱟᱜᱮ ᱱᱟᱦᱟᱜ ᱤᱧ ᱡᱚᱢ ᱞᱟᱹᱜᱤᱫᱚᱜ᱾ ᱤᱧ ᱵᱟᱹᱧ ᱥᱚᱢᱚᱭᱚᱜ ᱠᱟᱱᱟ ᱡᱚᱢ, ᱵᱟᱹᱨᱩ ᱵᱤᱞᱤ ᱡᱚᱢ᱾ ᱛᱚ ᱟᱹᱰᱤ ᱫᱤᱱ ᱯᱚᱨᱮ ᱡᱚᱢ ᱦᱩᱭᱩᱜ ᱠᱟᱱᱟ, ᱱᱚᱜᱼᱚᱭ ᱛᱟᱨᱟᱝ ᱟᱹᱜᱩ ᱟᱠᱟᱫ ᱟᱹᱧ᱾ ᱟᱨ ᱱᱚᱣᱟ ᱫᱚ ᱛᱟᱦᱮᱱᱚᱜ ᱡᱷᱤ ᱚᱲᱟᱜ ᱠᱷᱚᱱᱟᱜ ᱟᱹᱜᱩ ᱦᱩᱭ ᱞᱮᱱᱟ, ᱫᱤᱣᱲᱤ ᱠᱷᱚᱱᱟᱜ, ᱟᱹᱰᱤ ᱥᱟᱺᱜᱤᱧ ᱠᱷᱚᱱᱟᱜ᱾ ᱛᱚ ᱱᱚᱣᱟ ᱜᱮ ᱱᱟᱦᱟᱜ ᱡᱚᱢ ᱞᱟᱹᱜᱤᱫᱚᱜ ᱤᱧ᱾ ᱟᱨ ᱯᱟᱞᱣᱟ ᱠᱚᱢᱟ ᱵᱟᱹᱱᱩᱜ ᱟᱹᱱᱤᱡ, ᱵᱩᱞᱩᱝ ᱢᱟᱹᱨᱤᱪ ᱨᱤᱫ ᱴᱷᱤᱠ ᱟᱠᱟᱫ ᱟᱹᱧ᱾ ᱛᱚ ᱚᱱᱟ ᱥᱟᱞᱟᱜ ᱱᱟᱦᱟᱜ ᱥᱤᱯᱤ ᱞᱟᱹᱜᱤᱫ᱾ ᱦᱟᱯᱮ ᱱᱩᱠᱩ ᱢᱮᱨᱚᱢ ᱢᱟᱲᱟᱝ ᱤᱧ ᱵᱤᱫᱟᱹᱭ ᱞᱮᱠᱚ ᱜᱮ᱾ ᱦᱤᱲᱟᱹ! ᱠᱤ? ᱦᱤᱲᱟᱹ! ᱢᱟᱞᱟ ᱦᱟᱠᱟᱱᱟ ᱠᱤᱱ, ᱠᱤᱱ ᱟᱨ ᱠᱤᱱ᱾ ᱛᱚ ᱱᱚᱣᱟᱧ ᱡᱚᱢ ᱞᱮᱜᱮ ᱛᱟᱵᱚᱱ᱾ ᱟᱨ ᱱᱚᱝᱠᱟ ᱟᱵᱚ ᱥᱮᱱ ᱢᱟ ᱵᱟᱹᱨᱩ ᱫᱟᱨᱮ ᱦᱚᱸ ᱜᱮ ᱵᱟᱹᱱᱩᱜ ᱟᱹᱱᱤᱡ᱾ ᱛᱚ ᱟᱵᱚᱣᱟᱜ ᱵᱟᱲᱜᱮ ᱥᱮᱫ ᱨᱮ ᱢᱤᱫᱴᱤᱡ ᱢᱮᱱᱟᱜᱼᱟ, ᱢᱮᱱᱟᱜ ᱫᱚ᱾ ᱛᱚ ᱚᱱᱟᱨᱮ ᱵᱟᱢ ᱯᱟᱲᱟᱜᱼᱟ᱾ ᱱᱤᱛᱚᱝ ᱫᱷᱟᱹᱵᱤᱡ ᱛᱮᱦᱚᱸ ᱵᱟᱹᱧ ᱧᱮᱞ ᱟᱠᱟᱫ ᱡᱚ ᱟᱠᱟᱱᱟ ᱪᱮ ᱵᱟᱝ᱾ ᱚᱱᱛᱮ ᱪᱟᱞᱟᱣ ᱫᱚᱧ ᱪᱟᱞᱟᱣ ᱵᱟᱲᱟ ᱟᱠᱟᱱ ᱜᱮᱭᱟ, ᱛᱚ ᱩᱱᱟᱹᱜ ᱵᱟᱹᱧ ᱯᱚᱥᱚᱸᱫ ᱟᱠᱟᱫᱼᱟ, ᱡᱚ ᱟᱠᱟᱱᱟ ᱪᱮ ᱵᱟᱝ ᱜᱮ᱾ ᱟᱫᱚ ᱱᱚᱣᱟ ᱜᱮ ᱱᱟᱦᱟᱜ ᱡᱚᱢ ᱞᱟᱹᱜᱤᱫ ᱛᱟᱵᱚᱱᱤᱧ᱾ ᱟᱨ ᱮᱠᱞᱟ ᱡᱚᱢ ᱫᱚ ᱢᱚᱡᱟ ᱵᱟᱭ ᱵᱩᱡᱷᱟᱹᱜᱼᱟ, ᱢᱟᱱᱮ ᱥᱟᱸᱜᱮ ᱦᱚᱲ ᱛᱮ ᱫᱟᱨᱮ ᱵᱩᱴᱟᱹ ᱨᱮᱜᱮ ᱜᱚᱫ ᱠᱟᱛᱮᱱ ᱡᱚᱢ, ᱚᱱᱠᱟ ᱫᱚ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱵᱟᱨ ᱯᱮ ᱦᱚᱲᱮᱢ ᱪᱟᱞᱟᱣ ᱠᱚᱜᱼᱟ ᱟᱨ ᱛᱤᱭᱳᱜ ᱟᱬᱜᱚ ᱠᱟᱛᱮᱱ ᱫᱟᱨᱮ ᱵᱩᱴᱟᱹ ᱨᱮᱜᱮ ᱡᱚᱢ ᱢᱮ, ᱵᱩᱞᱩᱝ ᱠᱚ ᱢᱟᱹᱨᱤᱪ ᱠᱚ ᱤᱫᱤᱭᱟᱛᱮᱱ, ᱯᱟᱞᱣᱟ ᱠᱚ᱾ ᱛᱚ ᱱᱮᱛᱟᱨ ᱢᱟ ᱯᱟᱞᱣᱟ ᱢᱟ ᱡᱟᱹᱥᱛᱤ ᱵᱟᱵᱚᱱ ᱯᱟᱞᱣᱟᱭᱮᱜᱼᱟ᱾ ᱱᱚᱜᱼᱚᱭ ᱛᱟᱨᱟᱝ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱛᱚ ᱱᱚᱝᱠᱟ ᱛᱮᱫᱚ ᱩᱱᱟᱹᱜ ᱥᱤᱵᱤᱞ ᱫᱚ ᱵᱟᱭ ᱧᱮᱞᱚᱜᱼᱟ᱾ ᱛᱟᱨᱯᱚᱨᱮ ᱱᱚᱣᱟ ᱪᱚᱠᱟᱜ ᱛᱮᱫ ᱮᱢ ᱩᱨᱟ, ᱩᱨ ᱠᱟᱛᱮᱱ ᱜᱤᱱᱟᱹ ᱨᱮᱢ ᱥᱤᱯᱤ ᱴᱷᱤᱠ ᱠᱟᱜᱼᱟ, ᱚᱱᱠᱟ ᱫᱚ ᱩᱞᱤ ᱫᱟᱜ ᱠᱚᱛᱤᱧ ᱵᱟᱨᱟᱣᱮᱱᱟ ᱨᱚᱲ ᱨᱚᱲ ᱛᱮ᱾ ᱚᱱᱟ ᱫᱚ ᱟᱸᱥᱟ, ᱟᱨ ᱱᱚᱝᱠᱟ ᱠᱟᱛᱮᱱ ᱫᱚ ᱩᱱᱟᱹᱜ ᱵᱟᱭ ᱟᱸᱥᱟ᱾ ᱛᱚ ᱚᱱᱟ ᱠᱷᱟᱹᱛᱤᱨ ᱦᱟᱸᱜ ᱱᱚᱝᱠᱟ ᱠᱟᱛᱮᱱ ᱜᱮ ᱢᱟᱲᱟᱝ ᱤᱧ ᱧᱮᱞ ᱧᱚᱜ ᱦᱚᱪᱚᱭᱮᱫ ᱵᱚᱱᱟ᱾ ᱵᱟᱹᱨᱩ ᱱᱟᱦᱟᱜ ᱤᱧ ᱡᱚᱢ ᱞᱟᱹᱜᱤᱫ ᱟᱨ ᱩᱞᱤ ᱫᱟᱜ ᱠᱚᱛᱤᱧ ᱯᱩᱨᱟᱹ ᱵᱷᱟᱨᱟᱲ ᱩᱛᱟᱹᱨᱮᱱᱟ ᱧᱮᱞᱛᱮ᱾ ᱟᱨ ᱡᱚᱡᱚᱣᱟᱜ ᱠᱚᱫᱚ ᱟᱸᱥ ᱜᱮᱭᱟ, ᱵᱟᱹᱨᱩ ᱠᱚ, ᱩᱞ ᱠᱚ, ᱟᱢᱲᱟ ᱠᱚ᱾ ᱩᱞ ᱠᱚ, ᱟᱢᱲᱟ ᱠᱚᱦᱚᱸ ᱚᱱᱟ ᱫᱚ, ᱚᱱᱟ ᱪᱮᱫ ᱠᱚ ᱞᱟᱹᱭᱟ, ᱱᱚᱝᱠᱟ ᱧᱮᱞ ᱛᱮᱫᱚ ᱚᱱᱟ ᱦᱚᱸ ᱵᱟᱭ ᱟᱸᱥᱟ᱾ ᱚᱱᱮ ᱠᱮᱛᱨᱟᱣ ᱴᱷᱤᱠ ᱠᱟᱛᱮᱢ ᱧᱮᱞ ᱠᱷᱟᱱ ᱩᱞᱤ ᱫᱟᱜ ᱠᱚ ᱵᱷᱟᱨᱟᱲ ᱩᱛᱟᱹᱨᱚᱜᱼᱟ᱾ ᱛᱚ ᱡᱚᱢ ᱞᱟᱹᱜᱤᱫ ᱛᱟᱵᱚᱱᱤᱧ, ᱟᱹᱰᱤ ᱫᱤᱱ ᱯᱚᱨᱮ ᱡᱚᱢ ᱦᱩᱭᱩᱜ ᱠᱟᱱᱟ ᱵᱟᱹᱨᱩ ᱵᱤᱞᱤ᱾ ᱛᱚ ᱡᱚᱢ ᱮᱱᱟᱝ ᱠᱷᱚᱱᱟᱜ ᱡᱚᱢ ᱡᱚᱢᱤᱧ ᱞᱟᱹᱭᱮᱫᱼᱟ, ᱛᱚ ᱡᱚᱢ ᱩᱛᱟᱹᱨ ᱞᱮᱜᱤᱧ, ᱥᱤᱯᱤ ᱞᱮᱜᱮ᱾ ᱫᱚᱦᱟ ᱵᱚᱦᱟ, ᱫᱚᱦᱟ ᱵᱚᱦᱟ ᱛᱮ ᱦᱚᱸ ᱱᱚᱰᱮ ᱜᱮ ᱫᱟᱠᱟ, ᱵᱟᱨᱦᱮ ᱨᱮᱜᱮ ᱫᱟᱠᱟᱧ ᱪᱚᱸᱫᱟ ᱠᱮᱜᱼᱟᱹᱧ᱾ ᱱᱚᱜᱼᱚᱭ ᱛᱟᱨᱟ ᱱᱤᱛᱚᱝ ᱜᱤᱧ ᱡᱩᱞ ᱜᱚᱫ ᱠᱮᱜᱼᱟ ᱟᱨ ᱯᱩᱨᱟᱹ ᱫᱟᱜ ᱦᱤᱡᱩᱜ ᱞᱮᱠᱟ ᱵᱩᱡᱷᱟᱹᱣ ᱞᱮᱱ ᱛᱟᱦᱮᱸᱫ, ᱚᱱᱟ ᱤᱫᱤ ᱛᱮᱧ ᱫᱟᱯᱠᱟ ᱜᱚᱫ ᱞᱮᱱᱟ᱾ ᱟᱨ ᱚᱲᱟᱜ ᱨᱮ ᱚᱱᱠᱟ ᱪᱩᱞᱦᱟᱹ ᱢᱮᱱᱟᱜ ᱜᱮᱭᱟ, ᱛᱚ ᱱᱚᱰᱮ ᱫᱚ ᱠᱟᱹᱴᱤᱡ ᱦᱚᱭᱚᱝ ᱨᱮ, ᱚᱱᱟ ᱠᱷᱟᱹᱛᱤᱨ ᱱᱚᱰᱮ ᱜᱮᱞᱤᱧ ᱪᱚᱸᱫᱟ ᱜᱚᱫᱟ᱾ ᱟᱨ ᱥᱟᱦᱟᱱ ᱛᱟᱵᱚᱱ ᱱᱚᱜᱼᱚᱭ ᱛᱮᱦᱮᱧ ᱜᱤᱧ ᱟᱞᱜᱟ ᱜᱚᱫᱮᱜᱼᱟ᱾ ᱵᱚᱨᱟ ᱨᱮ ᱥᱟᱢᱵᱟᱣ ᱠᱟᱜ ᱞᱤᱧ᱾ ᱴᱟᱺᱰᱤ ᱫᱤᱥᱚᱢ ᱦᱚᱲ ᱫᱚ ᱱᱚᱜᱼᱚ ᱱᱚᱝᱠᱟ ᱜᱚᱭᱴᱷᱟ ᱥᱟᱦᱟᱱ, ᱜᱩᱨᱤᱡ ᱜᱚᱭᱴᱷᱟ᱾ ᱛᱚ ᱱᱚᱣᱟ ᱟᱭᱳ ᱛᱟᱦᱮᱱ ᱯᱟᱱᱛᱮ ᱞᱮᱜᱼᱟ ᱥᱤᱛᱩᱝ ᱫᱤᱱ, ᱛᱚ ᱱᱚᱜᱼᱚ ᱱᱚᱝᱠᱟ ᱫᱚᱦᱚ ᱞᱮᱜᱼᱟ ᱵᱚᱨᱟ ᱨᱮ, ᱟᱨ ᱱᱤᱛᱚᱝ ᱫᱚ ᱚᱱᱟ ᱠᱚᱜᱮ ᱴᱷᱮᱠᱟᱣ ᱵᱟᱲᱟᱭᱮᱜᱼᱟ ᱞᱮ᱾ ᱟᱨ ᱦᱚᱭ ᱦᱤᱡᱩᱜ ᱞᱟᱹᱜᱤᱫ ᱥᱮ ᱱᱟᱜ ᱪᱮᱫ ᱞᱮᱠᱟ ᱱᱚᱰᱮ ᱮᱥᱮᱫ ᱠᱟᱜᱼᱟ ᱯᱟᱨᱠᱚᱢ ᱛᱮ, ᱤᱱᱟᱹ ᱫᱚ ᱩᱱᱟᱹᱜ ᱦᱚᱭ ᱵᱟᱭ ᱵᱟᱡᱟᱜᱼᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ, ᱠᱚᱢᱮᱱᱴ ᱠᱟᱛᱮᱱ ᱞᱟᱹᱭ ᱯᱮ᱾ ᱟᱨ ᱟᱹᱛᱩ ᱫᱤᱥᱚᱢ ᱵᱞᱚᱜ ᱵᱷᱤᱰᱤᱭᱳ ᱫᱚ ᱛᱟᱵᱚᱱ ᱱᱚᱜᱼᱚᱭ ᱱᱚᱝᱠᱟ, ᱟᱨ ᱟᱹᱰᱤ ᱫᱚ ᱱᱟᱦᱟᱜ ᱵᱟᱭ ᱡᱮᱞᱮᱧᱟ, ᱠᱷᱟᱴᱚ ᱠᱷᱟᱴᱚ ᱫᱷᱟᱨᱟ ᱜᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾